ᱦᱟᱭ ᱯᱷᱨᱮᱱᱰᱥ, ᱟᱯᱮ ᱥᱟᱱᱟᱢ ᱠᱚ ᱡᱚᱦᱟᱨ᱾ ᱤᱧ ᱜᱮ ᱚᱠᱷᱤᱞᱮᱥ ᱠᱤᱥᱠᱩ ᱟᱨ ᱟᱯᱮ ᱯᱮ ᱧᱮᱞ ᱮᱫᱟ ᱠᱮ ᱠᱤᱥᱠᱩ ᱵᱞᱚᱜᱥ᱾ ᱛᱚᱵᱮ ᱯᱷᱨᱮᱱᱰᱥ, ᱛᱤᱦᱤᱧ ᱫᱚᱧ ᱞᱟᱹᱭ ᱟᱵᱚᱱᱟ ᱚᱠᱚᱭ ᱫᱚ ᱞᱟᱭᱞᱟ ᱢᱩᱱᱤ ᱥᱮᱨᱮᱧ ᱠᱟᱱᱟ, ᱯᱟᱥᱮᱡ ᱡᱚᱛᱚ ᱦᱚᱲ ᱵᱚᱱ ᱟᱸᱡᱚᱢ ᱠᱟᱜ ᱜᱮᱭᱟ, ᱠᱟᱨᱳᱲ ᱠᱷᱚᱡ ᱡᱟᱹᱥᱛᱤ ᱵᱷᱤᱭᱩᱡᱽ ᱦᱮᱡ ᱪᱩᱠᱟᱹᱣ ᱠᱟᱱᱟ᱾ ᱛᱚ ᱡᱚᱟᱠᱤᱢ ᱵᱞᱚᱜ ᱮ ᱠᱚᱢᱮᱱᱴ ᱠᱟᱫᱟ ᱡᱮ ᱱᱚᱣᱟ ᱚᱠᱟ ᱫᱚ ᱞᱟᱭᱞᱟ ᱢᱩᱱᱤ ᱥᱮᱨᱮᱧ ᱠᱟᱱᱟ, ᱚᱱᱟ ᱥᱮᱨᱮᱧ ᱫᱚ ᱚᱠᱚᱭ ᱚᱞ ᱠᱟᱫᱟ? ᱛᱚ ᱡᱚᱟᱠᱤᱢ ᱵᱞᱚᱜ, ᱟᱢ ᱤᱧ ᱥᱮᱫ ᱠᱷᱚᱡ ᱟᱭᱢᱟ ᱟᱭᱢᱟᱧ ᱥᱟᱨᱦᱟᱣᱮᱫ ᱢᱮᱭᱟ ᱫᱤᱞ ᱠᱷᱚᱡ᱾ ᱛᱮ ᱟᱢ ᱱᱚᱣᱟ ᱮ ᱠᱮ ᱠᱤᱥᱠᱩ ᱵᱞᱚᱜᱥ ᱪᱮᱱᱮᱞ ᱨᱮᱢ ᱠᱚᱢᱮᱱᱴ ᱠᱮᱫᱟ᱾ ᱱᱤᱛᱚᱜ ᱤᱧ ᱞᱟᱹᱭ ᱟᱵᱚᱱᱟ ᱚᱠᱟ ᱫᱚ ᱱᱚᱣᱟ ᱞᱟᱭᱞᱟ ᱢᱩᱱᱤ ᱥᱮᱨᱮᱧ ᱚᱠᱚᱭ ᱚᱞ ᱠᱟᱫᱟ᱾ ᱛᱚᱵᱮ ᱫᱮᱞᱟ ᱱᱟᱥᱮᱱᱟᱜ ᱥᱮᱨᱮᱧ ᱵᱚᱱ ᱟᱸᱡᱚᱢ ᱠᱟᱜ ᱞᱮᱜᱮ᱾ ᱵᱩᱨᱩ ᱡᱷᱟᱨᱱᱟ ᱰᱟᱹᱰᱤ ᱫᱟᱜ, ᱟᱢ ᱜᱮ ᱞᱟᱭᱞᱟ ᱢᱩᱱᱤ, ᱟᱢ ᱜᱮ ᱞᱟᱭᱞᱟ ᱢᱩᱱᱤ ᱫᱟᱜ ᱮᱢ ᱞᱩᱭᱟ᱾ ᱛᱚᱵᱮ ᱱᱚᱣᱟ ᱞᱟᱭᱞᱟ ᱢᱩᱱᱤ ᱥᱮᱨᱮᱧ ᱵᱚᱱ ᱟᱸᱡᱚᱢ ᱠᱮᱫᱟ᱾ ᱛᱚ ᱱᱚᱣᱟ ᱞᱟᱭᱞᱟ ᱢᱩᱱᱤ ᱥᱮᱨᱮᱧ ᱫᱚ ᱵᱤᱨᱮᱱᱫᱚᱨ ᱦᱮᱢᱵᱨᱚᱢ ᱮ ᱚᱞ ᱠᱟᱫᱟ᱾ ᱥᱮᱨᱮᱧ ᱫᱚ ᱵᱤᱨᱮᱱᱫᱚᱨ ᱦᱮᱢᱵᱨᱚᱢ ᱮ ᱚᱞ ᱠᱟᱫᱟ᱾ ᱟᱫᱚ ᱱᱚᱣᱟ ᱪᱮᱱᱮᱞ ᱵᱟᱯᱮ ᱥᱟᱵᱥᱠᱨᱟᱭᱤᱵ ᱠᱟᱜ ᱠᱷᱟᱡ ᱥᱟᱵᱥᱠᱨᱟᱭᱤᱵ ᱯᱮ ᱟᱨ ᱟᱯᱮ ᱨᱮᱱ ᱜᱟᱛᱮ ᱠᱚ ᱴᱷᱮᱱ ᱥᱮᱭᱟᱨ ᱯᱮ, ᱡᱮᱢᱚᱱ ᱩᱱᱠᱩ ᱦᱚᱸᱠᱚ ᱵᱟᱲᱟᱭ ᱫᱟᱲᱮᱭᱟᱜ ᱡᱮ ᱱᱚᱣᱟ ᱞᱟᱭᱞᱟ ᱢᱩᱱᱤ ᱥᱮᱨᱮᱧ ᱫᱚ ᱚᱠᱚᱭ ᱚᱞ ᱞᱮᱫᱟ᱾ ᱛᱚ ᱢᱟ ᱱᱚᱣᱟ ᱵᱷᱤᱰᱤᱭᱳ ᱧᱮᱞ ᱜᱮ ᱟᱭᱢᱟ ᱟᱭᱢᱟ ᱥᱟᱨᱦᱟᱣ᱾ ᱢᱟ ᱥᱟᱱᱟᱢ ᱠᱚ ᱡᱚᱦᱟᱨ᱾